9ᱴᱟ ᱠᱷᱚᱱ ᱮᱛᱚᱦᱚᱵᱚᱜᱼᱟ᱾ ᱦᱳᱭ, ᱩᱴᱷᱟᱹᱜ ᱤᱧ ᱦᱟᱸᱜ ᱛᱚᱵᱮ, ᱛᱟᱦᱮᱸ ᱦᱟᱛᱟᱲᱚᱜ ᱢᱮ᱾ ᱭᱟ, ᱟᱨ ᱢᱤᱫᱴᱮᱡ ᱠᱟᱛᱷᱟ, ᱭᱟ, ᱯᱟᱲᱟ ᱥᱮᱫ ᱨᱮ ᱟᱢ ᱵᱟᱵᱟᱭ ᱠᱷᱚᱡᱮᱫ ᱢᱮ ᱛᱟᱦᱮᱸᱫ ᱫᱚ᱾ ᱭᱟ, ᱤᱧ ᱵᱟᱵᱟ ᱯᱟᱲᱟ ᱥᱮᱫ ᱪᱮᱫ, ᱯᱟᱞᱮ ᱥᱟᱺᱰᱤ ᱠᱚ ᱤᱫᱤ ᱞᱮᱫ ᱠᱚ ᱛᱟᱞᱮ? ᱦᱳᱭ, ᱦᱳᱭ, ᱟᱹᱜᱩ ᱞᱮᱫ ᱠᱚ ᱛᱟᱦᱮᱱ ᱜᱮ᱾ ᱛᱮ ᱯᱟᱹᱦᱩᱲ ᱞᱮᱫ ᱠᱚᱣᱟ ᱯᱟᱞᱮ? ᱦᱳᱭ, ᱯᱟᱹᱦᱩᱲ ᱜᱚᱫ ᱠᱟᱫᱟᱭ ᱢᱤᱫᱴᱮᱡ ᱞᱟᱠᱟᱨ ᱞᱟᱠᱟᱨ ᱟᱠᱟ ᱤᱫᱤ᱾ ᱚᱦᱚ ᱨᱮ, ᱟᱹᱰᱤ ᱫᱚ ᱨᱳᱢᱟᱱᱴᱤᱠ ᱮᱱᱟ ᱛᱚ᱾ ᱟᱹᱰᱤ ᱫᱤᱱ ᱦᱟᱸᱜ ᱞᱟᱝ ᱴᱟᱜ ᱠᱟᱛᱮ ᱞᱟᱝ ᱪᱟᱠᱷᱱᱟᱭᱟ ᱦᱟᱸᱜ ᱛᱚᱵᱮ᱾ ᱟᱪᱪᱷᱟ, ᱴᱷᱤᱠ ᱜᱮᱭᱟ, ᱞᱚᱜᱚᱱ ᱧᱚᱜ ᱦᱤᱡᱩᱜ ᱛᱟᱞᱟᱝ ᱢᱮᱥᱮ᱾ ᱦᱳᱭ, ᱦᱳᱭ, ᱩᱴᱷᱟᱹᱜ ᱟᱹᱧ ᱦᱟᱸᱜ᱾ ᱥᱟᱶᱨᱮ ᱜᱩᱞᱜᱩᱞᱟᱹ ᱟᱹᱜᱩ ᱛᱚᱨᱟᱭ ᱛᱟᱞᱟᱝ ᱢᱮ᱾ ᱜᱩᱞᱜᱩᱞᱟᱹ ᱥᱟᱞᱟᱜ ᱨᱚᱥᱜᱩᱞᱟᱹ ᱤᱫᱤ ᱛᱚᱨᱟᱭᱟ ᱦᱟᱸᱜ᱾ ᱚ, ᱴᱷᱤᱠ ᱜᱮᱭᱟ, ᱞᱚᱜᱚᱱ ᱧᱚᱜ ᱮᱢ ᱦᱤᱡᱩᱜᱼᱟ, ᱵᱟᱠᱷᱟᱱ ᱤᱧ ᱫᱚ ᱥᱴᱮᱡ ᱤᱧ ᱫᱮᱡ ᱦᱟᱛᱟᱲᱚᱜ ᱠᱟᱱᱟ᱾ ᱦᱚᱸ, ᱥᱮᱴᱮᱨᱚᱜ ᱟᱹᱧ ᱦᱟᱸᱜ ᱤᱱᱟᱹ ᱢᱟᱲᱟᱝ ᱠᱷᱚᱱᱟᱜ᱾ ᱟᱪᱪᱷᱟ, ᱴᱷᱤᱠ ᱜᱮᱭᱟ, ᱵᱟᱭ᱾ ᱵᱟᱭ᱾ ᱵᱟᱯᱟ, ᱟᱹᱰᱤ ᱜᱟᱱ ᱠᱩᱲᱤ ᱫᱮᱭᱟ, ᱟᱹᱰᱤ ᱞᱟᱡᱟᱣ ᱜᱮ ᱵᱩᱡᱷᱟᱹᱜ ᱠᱟᱱᱟ᱾ ᱵᱩᱡᱷᱟᱹᱜ ᱠᱟᱱᱟ ᱯᱮᱲᱟ ᱠᱩᱲᱤ ᱜᱮᱠᱚ ᱡᱟᱹᱥᱛᱤ ᱠᱟᱱᱟ᱾ ᱟᱪᱪᱷᱟ, ᱡᱟᱦᱟᱸ ᱠᱟᱱ ᱜᱮ, ᱠᱚᱲᱟᱢ ᱨᱮ ᱛᱷᱩ ᱧᱚᱜ ᱟᱛᱮ ᱠᱟᱹᱴᱤᱡ ᱤᱧ ᱨᱤᱭᱟᱞᱥᱚᱱ ᱜᱮ᱾ ᱛᱷᱩ᱾ ᱢᱟᱥᱮ ᱰᱤᱡᱮ ᱵᱟᱞᱟ ᱵᱟᱹᱵᱩ, ᱤᱧᱟᱜ ᱢᱤᱣᱡᱤᱠ ᱠᱟᱹᱴᱤᱡ ᱞᱟᱜᱟᱣ ᱵᱤᱱ ᱠᱚᱢ ᱵᱷᱚᱞᱤᱭᱟᱢ ᱛᱮ᱾ ᱫᱤᱥᱟᱹ ᱚᱪᱚᱜ ᱢᱮ, ᱤᱧ ᱯᱚᱨᱮ ᱮᱱᱮᱡ ᱞᱮᱜᱮ᱾ ᱮᱱᱟᱝ ᱠᱚᱞ ᱤᱧ ᱛᱮ ᱮᱠᱫᱚᱢ ᱮᱠᱞᱟ ᱜᱮ ᱢᱮᱱᱟᱹᱧ ᱠᱟᱱᱟ᱾ Music start. ᱩᱠᱩ ᱩᱠᱩ ᱛᱮᱢ ᱯᱟᱨᱚᱢ ᱪᱟᱞᱟᱜ ᱠᱩᱞᱦᱤ ᱛᱮ, ᱩᱠᱩ ᱩᱠᱩ ᱛᱮᱢ ᱯᱟᱨᱚᱢ ᱪᱟᱞᱟᱜ ᱠᱩᱞᱦᱤ ᱛᱮ, ᱵᱟᱪᱚᱧ ᱡᱷᱟᱹᱞᱤ ᱢᱮᱭᱟ ᱜᱩᱰᱤ ᱜᱩᱡᱤ ᱩᱢᱮᱨ ᱨᱮ, ᱵᱟᱪᱚᱧ ᱡᱷᱟᱹᱞᱤ ᱢᱮᱭᱟ ᱯᱟᱞᱮ ᱜᱩᱡᱤ ᱩᱢᱮᱨ ᱨᱮ᱾ ᱭᱟ, ᱱᱚᱣᱟ ᱫᱚ ᱪᱮᱫ ᱨᱟᱜ ᱵᱮᱱ ᱫᱮᱠᱷᱟᱣᱮᱫᱼᱟ? ᱤᱧ ᱧᱮᱞᱤᱧ ᱢᱮ ᱱᱤᱛᱚᱜ ᱯᱩᱨᱟᱹ ᱦᱟᱱᱤ ᱥᱤᱝ ᱥᱴᱟᱭᱤᱞ ᱛᱮ᱾ One, two, three. Hello, ଲୋ, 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 ସୁନ୍ଦରୀ, ତୁ ଭାବୁଛୁ ନିଜକୁ ଗୋଟେ ଅପ୍ସରୀ। ଗାଲ ଗୋରା, ଦେହ ଗୋରା, ସୁକୁମାରୀ। ଚାଲୁ ବୟଫ୍ରେଣ୍ଡ ହାତ ଧରି, ସେ ମୋଟା ଗେଡ଼ା ଆଉ ପୁରା କାଳିଆ। କେମିତି ପଟେଇ ଦେଲା ତୋ ଭଳିଆ। ତୁ ହସି ହସି ତା ସାଙ୍ଗେ ଖାଉ ଆଇସ୍କ୍ରିମ୍। କାହିଁକି ରେ ଗୋରୀ ତୋର ଏତେ ଛୋଟ ଡ୍ରିମ୍? ତା ପାଖେ ପଲସର, ମୋ ପାଖେ କାର୍। ᱭᱟ, ᱱᱚᱣᱟ ᱥᱟᱱᱛᱟᱲ ᱟᱹᱛᱩ ᱨᱮ ᱪᱮᱫ ᱫᱤᱠᱩ ᱛᱮ ᱨᱟᱯ ᱮᱢ ᱫᱮᱠᱷᱟᱭᱮᱜᱼᱟ? ᱭᱟ, ᱤᱧ ᱥᱟᱱᱛᱟᱲ ᱛᱮᱜᱮ ᱯᱩᱨᱟᱹ ᱵᱚᱵᱤ ᱥᱤᱝ ᱟᱜ ᱥᱮᱨᱮᱧ ᱛᱮ ᱯᱩᱨᱟᱹ ᱡᱷᱟᱯᱟᱴᱤᱧ ᱢᱟᱨᱟᱭᱮᱜᱼᱟ᱾ Five, six, seven, eight. ᱟᱢ ᱥᱮ ᱟᱢ ᱥᱴᱟᱭᱤᱞ ᱥᱮ ᱟᱹᱰᱤ ᱵᱷᱮᱜᱟᱨ ᱜᱮ ᱧᱮᱞᱚᱜ ᱠᱟᱱ᱾ ᱟᱢ ᱨᱮ ᱥᱟᱹᱨᱤ ᱜᱮ ᱫᱩᱞᱟᱹᱲ ᱨᱮᱱᱟᱜ ᱢᱮᱱᱟᱜ ᱠᱚᱲᱟ ᱢᱟᱪᱟᱱ᱾ ᱚᱠᱚᱭ ᱵᱮᱱᱟᱣ ᱟᱠᱟᱫ ᱢᱮ ᱟᱢ, ᱚᱠᱚᱭ ᱞᱟᱹᱜᱤᱫ ᱢᱟᱥᱮ ᱵᱤᱴᱤ? ᱟᱢ ᱞᱟᱹᱜᱤᱫ ᱥᱟᱰᱮ ᱠᱟᱱᱟ ᱛᱤᱱ ᱦᱟᱡᱟᱨ ᱦᱟᱡᱟᱨ ᱥᱤᱴᱤ᱾ ᱚᱱᱟ ᱥᱤᱴᱤ ᱠᱚ ᱵᱟᱫ ᱢᱮ, ᱤᱧ ᱥᱟᱶᱛᱮ ᱦᱤᱴᱚᱜ ᱢᱮ, ᱨᱳᱢᱟᱱᱴᱤᱠ ᱵᱟᱞᱟ ᱥᱮᱨᱮᱧ ᱨᱮ ᱵᱚᱵᱤ ᱥᱤᱝ ᱥᱟᱶ ᱦᱤᱴᱚᱜ ᱢᱮ᱾ ᱥᱴᱚᱯ! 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 ᱭᱟ! ᱪᱮᱫ ᱮᱢ ᱢᱮᱱ ᱠᱮᱜᱼᱟ ᱭᱟ? ᱮᱸᱜᱟ ᱟᱹᱵᱤᱱ, ᱤᱧ ᱵᱟᱹᱜᱤ ᱦᱚᱴᱚ ᱠᱟᱛᱮ ᱟᱹᱵᱤᱱ ᱫᱚᱵᱤᱱ ᱦᱮᱡ ᱜᱚᱫ ᱟᱠᱟᱱᱟ ᱢᱟᱲᱟᱝ᱾ ᱵᱟᱵᱟ, ᱪᱮᱫ ᱤᱧ ᱢᱮᱱᱟ ᱭᱟ? ᱧᱩᱛ ᱢᱟ ᱠᱟᱲᱟᱝ ᱠᱟᱲᱟᱝ, ᱦᱮᱡ ᱮᱱᱟᱹᱧ ᱮᱠᱞᱟ ᱜᱮ ᱞᱟᱲᱟᱝ ᱞᱟᱲᱟᱝ᱾ ᱥᱮᱴᱮᱨ ᱮᱱᱟᱹᱧ ᱞᱤᱯᱤ ᱰᱩᱝᱨᱤ ᱫᱟᱬᱟᱱ᱾ ᱜᱷᱩᱲᱤᱧ ᱧᱮᱞᱟ, ᱦᱩᱭᱩᱜ ᱠᱟᱱᱟ 10 ᱴᱟᱲᱟᱝ᱾ ᱟᱪᱪᱷᱟ, ᱴᱷᱤᱠ ᱜᱮᱭᱟ, ᱱᱤᱛ ᱫᱚ ᱤᱧ ᱯᱟᱹᱨᱤᱧ ᱫᱮᱠᱷᱟᱣᱟ ᱨᱩᱥᱤᱠᱟ ᱫᱷᱟᱢᱟᱞ᱾ Start music. ऐ मेरे हमसफर, एक जरा इंतजार, ये चलते सुतुर माला ᱟᱢᱟᱜ ᱛᱚᱛᱠᱟ ᱚᱱᱠᱟ ᱛᱮᱥᱮ ᱵᱤᱨᱩᱫᱟ ᱵᱟᱹᱦᱩᱭ ᱠᱩᱥᱤᱭᱟᱢᱟᱭ? ᱭᱟ, ᱟᱢᱤᱡ ᱤᱨᱤᱞ ᱠᱩᱲᱤ ᱫᱚ ᱱᱟᱜ ᱤᱧ ᱜᱮ ᱱᱟᱜ ᱤᱧ ᱯᱚᱴᱟᱣᱮᱭᱟ᱾ ᱟᱨ ᱪᱮᱫ ᱞᱮᱠᱟ ᱱᱟᱜ ᱤᱧ ᱥᱟᱭᱠᱮᱞ ᱤᱧ ᱰᱚᱵᱚᱞᱮᱭᱟ ᱱᱟᱜ, ᱩᱱ ᱥᱚᱢᱚᱭ ᱱᱟᱜ ᱮᱢ ᱧᱮᱞ ᱞᱤᱧᱟ᱾ ᱟᱪᱪᱷᱟ, ᱵᱤᱨᱩᱫᱟ, ᱟᱢ ᱢᱟᱥᱮ ᱠᱟᱹᱴᱤᱡ ᱩᱭᱦᱟᱹᱨ ᱧᱚᱜ ᱢᱮ, ᱪᱮᱫ ᱞᱮᱠᱟ ᱱᱟᱜ ᱤᱧ ᱰᱚᱵᱚᱞᱮᱭᱟ᱾ ᱪᱟᱵᱟ ᱠᱮᱫᱮᱭᱟᱢ ᱭᱟ, ᱯᱩᱨᱟᱹᱢ ᱪᱟᱵᱟ ᱠᱮᱫᱮᱭᱟ ᱭᱟ᱾ ᱵᱷᱟᱹᱭ, ᱭᱟ, ᱠᱟᱛᱷᱟᱢ ᱵᱩᱡᱷᱟᱹᱣᱮᱫᱼᱟ ᱥᱮ ᱵᱟᱝᱟ? ᱦᱮᱸ? ᱮ ᱵᱟᱹᱵᱩ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱭᱟ, ᱟᱯᱮᱭᱟᱜ ᱰᱮᱱᱥ ᱠᱚ ᱧᱮᱞᱛᱮ ᱟᱹᱰᱤ ᱨᱟᱹᱥᱠᱟᱹ ᱜᱤᱧ ᱵᱩᱡᱷᱟᱹᱣ ᱠᱮᱫ ᱫᱚ᱾ ᱭᱟ, ᱤᱧ ᱦᱚᱸ ᱵᱟᱝᱠᱷᱟᱱ ᱮᱱᱮᱡ ᱢᱮᱥᱟ ᱜᱤᱧ ᱛᱟᱵᱚᱱ ᱯᱮ᱾ ᱭᱟ, ᱵᱟᱲᱟᱭᱟᱯᱮ? ᱟᱞᱮ ᱟᱹᱛᱩ ᱨᱮ ᱯᱟᱞᱮ ᱫᱚᱢᱮ ᱜᱟᱱ ᱠᱚ ᱦᱮᱡ ᱟᱠᱟᱱᱟ, ᱟᱹᱰᱤ ᱜᱟᱱ, ᱦᱮᱸ᱾ ᱟᱞᱮ ᱚᱲᱟᱜ ᱨᱮᱢᱟ ᱯᱩᱨᱟᱹ ᱢᱚᱬᱮ ᱜᱚᱴᱟᱝ ᱠᱚ ᱦᱮᱡ ᱟᱠᱟᱱᱟ᱾ ᱭᱟ, ᱵᱟᱹᱦᱩ ᱞᱮᱠᱟᱱ ᱠᱚᱠᱚ ᱜᱟᱱᱚᱜᱼᱟ ᱭᱟ, ᱦᱮᱸ, ᱵᱟᱹᱦᱩ ᱞᱮᱠᱟᱱ ᱠᱚ᱾ ᱭᱟ, ᱮᱱᱮᱡ ᱢᱮᱥᱟ ᱠᱟᱹᱧ ᱯᱮ᱾ ᱮᱸᱜᱟᱢ ᱯᱮ, ᱨᱟᱭᱵᱟᱨ ᱟᱯᱮ ᱠᱷᱟᱱ, ᱦᱮᱸ, ᱠᱟᱛᱷᱟ ᱜᱮ ᱵᱟᱠᱚ ᱵᱩᱡᱷᱟᱹᱣᱟ᱾ ᱥᱟᱹᱨᱤ ᱜᱮᱛᱚ? ᱨᱟᱭᱵᱟᱨ ᱟᱞᱮᱭᱟᱢ? ᱮᱠᱫᱚᱢ ᱥᱟᱹᱨᱤ, 100% ᱥᱟᱹᱨᱤ᱾ ᱭᱟ, ᱤᱧ ᱞᱮᱠᱟᱱ ᱠᱚᱲᱟ ᱡᱩᱫᱤ ᱵᱟᱹᱧ ᱨᱟᱭᱵᱟᱨ ᱟᱯᱮᱭᱟ, ᱟᱫᱚ ᱚᱠᱚᱭ ᱨᱟᱭᱵᱟᱨ ᱟᱯᱮᱭᱟ, ᱦᱮᱸ? ᱟᱪᱪᱷᱟ, ᱴᱷᱤᱠ ᱜᱮᱭᱟ᱾ ᱫᱮᱞᱟ ᱛᱚᱵᱮ ᱵᱚᱱ ᱮᱱᱮᱡ ᱞᱮᱜᱮ᱾ ᱟᱪᱪᱷᱟ, ᱟᱫᱚ ᱭᱟ, ᱤᱧ ᱫᱚ ᱢᱟᱲᱟᱝ ᱨᱤᱧ ᱥᱟᱵᱚᱜ ᱛᱟᱢᱟ ᱥᱮ ᱛᱟᱭᱚᱢ ᱨᱮ? ᱦᱟᱲᱟᱢ ᱦᱚᱲ ᱫᱚ ᱢᱟᱲᱟᱝ ᱠᱚᱜ ᱢᱮ᱾ ᱭᱟ, ᱚᱠᱟ ᱠᱚᱨᱮ ᱜᱤᱫᱽᱨᱟᱹ ᱠᱚᱠᱚ ᱨᱟᱜ ᱦᱚᱪᱚᱭᱮᱫ ᱠᱚᱣᱟ, ᱦᱮᱸ? ᱟᱪᱪᱷᱟ, ᱴᱷᱤᱠ ᱜᱮᱭᱟ, ᱱᱚᱣᱟ ᱟᱵᱚᱣᱟᱜ ᱰᱟᱱᱥ ᱧᱮᱞ ᱞᱮᱠᱷᱟᱱ ᱠᱚ ᱛᱷᱤᱨᱚᱜᱼᱟ ᱱᱟᱦᱟᱜ ᱠᱚ, ᱯᱩᱨᱟᱹ ᱠᱚ ᱛᱷᱤᱨ ᱪᱟᱵᱟ ᱩᱛᱟᱹᱨᱚᱜᱼᱟ᱾ ᱪᱚᱞᱚ, ᱢᱤᱭᱩᱡᱤᱠ ᱪᱟᱹᱞᱩᱭ ᱛᱟᱵᱚᱱ ᱯᱮ᱾ ᱭᱟ, ᱟᱨᱦᱚᱸ ᱨᱟᱜ ᱜᱮᱭᱟ᱾ ᱭᱟ, ᱛᱷᱤᱨ ᱯᱮᱥᱮ ᱜᱤᱫᱽᱨᱟᱹ ᱫᱚ, ᱤᱧ ᱰᱟᱱᱥ ᱥᱟᱱᱟᱧ ᱠᱟᱱᱟ᱾ ᱭᱟ, ᱱᱩᱠᱩ ᱵᱟᱹᱦᱩ ᱠᱩᱲᱤ ᱦᱚᱸ ᱠᱟᱛᱮ ᱚᱠᱟ ᱠᱚᱨᱮ ᱪᱚᱠᱚ ᱛᱟᱦᱮᱱᱟ᱾ ᱜᱤᱫᱽᱨᱟᱹ ᱛᱷᱤᱨ ᱯᱮᱥᱮ, ᱜᱤᱫᱽᱨᱟᱹ ᱠᱚᱯᱮ ᱰᱷᱤᱞᱟᱹᱣ ᱠᱚᱣᱟ᱾ ᱟᱨ ᱱᱚᱛᱮ ᱜᱤᱫᱽᱨᱟᱹ ᱡᱚᱝ ᱜᱮᱯᱮ ᱨᱟᱹᱥᱠᱟᱹᱜᱼᱟ᱾ ᱢᱟ ᱛᱚ, ᱭᱟ, ᱛᱷᱤᱨ ᱢᱮᱥᱮ ᱦᱚᱸ᱾ ᱱᱤᱛ ᱫᱚ ᱟᱨᱚ ᱛᱷᱤᱨ ᱧᱚᱜ ᱠᱟᱫᱟ᱾ ᱤ ᱥᱟᱞᱟ ᱫᱩᱦᱲᱟᱹ ᱠᱮᱜᱼᱟ ᱭᱟ, ᱵᱟᱠᱚ ᱜᱟᱱᱚᱜᱼᱟ ᱱᱩᱠᱩ ᱫᱚ᱾ ᱦᱟᱯᱮ ᱤᱧ ᱜᱤᱧ ᱮᱱᱮᱡ ᱞᱮᱜᱮ, ᱟᱫᱚ ᱠᱚ ᱛᱷᱤᱨᱚᱜᱼᱟ ᱱᱟᱜ ᱱᱩᱠᱩ ᱜᱤᱫᱽᱨᱟᱹ ᱫᱚ ᱯᱟᱞᱮ, ᱦᱮᱸ? ᱛᱷᱤᱨ ᱩᱛᱟᱹᱨᱚᱜᱼᱟ ᱠᱚ, ᱯᱩᱨᱟᱹ ᱠᱚ ᱛᱷᱤᱨᱚᱜᱼᱟ ᱥᱮ ᱭᱟ? ᱵᱟᱠᱚ ᱛᱷᱤᱨᱚᱜᱼᱟ ᱢᱟᱱᱮ, ᱭᱟ ᱛᱤᱨᱤ ᱯᱮᱥᱮ ᱭᱟ, ᱭᱟ ᱢᱟᱛᱚ, ᱢᱟᱛᱚ, ᱦᱟᱯᱮ, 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 ᱛᱷᱤᱨᱚᱜ, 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 ᱰᱮᱱᱥ ᱮᱫ ᱟᱹᱧ ᱦᱟᱸᱜ᱾ ᱮᱛᱟᱝ ᱞᱩᱴᱤ ᱪᱟᱨᱮᱡ ᱢᱩ, ᱦᱟᱣ ᱰᱟᱸᱰᱟ ᱦᱚᱲᱢᱚ᱾ ᱮᱛᱟᱝ ᱞᱩᱴᱤ ᱪᱟᱨᱮᱡ ᱢᱩ, ᱦᱟᱣ ᱰᱟᱸᱰᱟ ᱦᱚᱲᱢᱚ᱾ ᱵᱟᱹᱧ ᱵᱟᱹᱜᱤᱭᱟᱢ ᱛᱤᱧᱟ ᱜᱚ, ᱥᱩᱨᱡᱚᱢᱩᱱᱤ ᱨᱟᱱᱤ ᱜᱚ, ᱵᱟᱹᱧ ᱵᱟᱹᱜᱤᱭᱟᱢ ᱛᱤᱧᱟ, ᱵᱟᱹᱧ ᱵᱟᱹᱜᱤᱭᱟᱢ ᱛᱤᱧᱟ ᱜᱚ, ᱥᱩᱨᱡᱚᱢᱩᱱᱤ ᱨᱟᱱᱤ ᱜᱚ, ᱵᱟᱹᱧ ᱵᱟᱹᱜᱤᱭᱟᱢ ᱛᱤᱧᱟ᱾ ᱟᱹᱰᱤᱢ ᱵᱟᱡᱮ ᱠᱮᱜᱼᱟ ᱜᱚᱲᱚᱢ ᱦᱟᱲᱟᱢ, ᱟᱹᱰᱤᱢ ᱵᱟᱡᱮ ᱠᱮᱜᱼᱟ᱾ ᱱᱚᱝᱠᱟ ᱛᱮᱫᱚ ᱜᱚᱲᱚᱢ ᱵᱩᱲᱦᱤ ᱫᱚ ᱩᱭᱩ ᱯᱚᱴᱚᱢ ᱟᱛᱮ ᱨᱟᱜᱟᱭ᱾ ᱨᱟᱜᱟᱭ ᱢᱟᱱᱮ? ᱨᱟᱜᱟᱭ, ᱩᱱᱤ ᱵᱩᱲᱦᱤ ᱨᱟᱜᱟᱭ ᱭᱟ, ᱪᱮᱫᱟᱜ ᱮ ᱨᱟᱜᱟᱭ? ᱭᱟ, ᱱᱚᱝᱠᱟᱧ ᱮᱱᱮᱡ ᱜᱮᱭᱟ, ᱟᱨᱦᱚᱸ ᱱᱚᱣᱟ ᱮᱱᱮᱡ ᱧᱮᱞᱛᱮ ᱨᱟᱜᱟᱭ? ᱭᱟ, ᱱᱚᱣᱟ ᱫᱚ ᱟᱢ ᱫᱚ ᱮᱠᱫᱚᱢ ᱮᱲᱮ ᱠᱟᱛᱷᱟᱢ ᱢᱮᱱᱟ, ᱥᱩᱫᱷᱩ ᱮᱲᱮ ᱠᱟᱛᱷᱟᱢ ᱢᱮᱱᱮᱜᱼᱟ᱾ ᱭᱟ ᱜᱚᱲᱚᱢ, ᱟᱢ ᱫᱚ ᱪᱮᱫ ᱦᱚᱸ ᱵᱟᱢ ᱵᱟᱲᱟᱭᱟ᱾ ᱭᱟ ᱜᱚᱲᱚᱢ ᱦᱟᱲᱟᱢ, ᱱᱮᱛᱟᱨᱟᱜ ᱥᱮᱨᱮᱧ ᱨᱮ ᱮᱱᱮᱡ ᱢᱮ, ᱜᱚᱲᱚᱢ ᱵᱩᱰᱷᱤ ᱚᱲᱮᱡ ᱯᱟᱹᱴᱭᱟᱹ ᱦᱚᱵᱚᱨ ᱟᱛᱮ ᱯᱟᱸᱡᱟ ᱢᱮᱭᱟ᱾ ᱦᱟᱭ, ᱭᱟ, ᱚᱠᱟᱛᱮ ᱯᱟᱸᱡᱟᱭᱤᱧᱟ ᱭᱟ ᱜᱚᱲᱚᱢ ᱦᱟᱲᱟᱢ? ᱭᱟ, ᱡᱟᱛᱨᱟ ᱧᱮᱞ ᱯᱟᱸᱡᱟ ᱢᱮᱭᱟ ᱜᱚᱲᱚᱢ᱾ ᱭᱟ, ᱤᱧ ᱫᱚ ᱮᱴᱟᱜᱟᱜ ᱤᱧ ᱵᱩᱡᱷᱟᱹᱣ ᱠᱟᱫᱮ ᱛᱟᱦᱮᱸ ᱜᱮ ᱟᱛᱮ᱾ ᱭᱟ, ᱱᱮᱛᱟᱨᱟᱜ ᱥᱮᱨᱮᱧ ᱪᱟᱹᱞᱩᱭ ᱯᱮᱥᱮ᱾ ᱱᱮᱛᱟᱨᱟᱜ ᱥᱮᱨᱮᱧ ᱨᱮᱦᱚᱸ ᱯᱩᱨᱟᱹ ᱰᱟᱺᱜᱩᱣᱟᱹ ᱠᱚᱲᱟ ᱞᱮᱠᱟᱧ ᱮᱱᱮᱡᱼᱟ, ᱯᱩᱨᱟᱹ ᱥᱩᱯᱟᱨ ᱰᱟᱺᱜᱩᱣᱟᱹ, ᱮᱠᱫᱚᱢ ᱡᱷᱟᱠᱲᱟ ᱡᱷᱟᱠ, ᱡᱷᱟᱠᱲᱟ ᱡᱷᱟᱠ, ᱡᱷᱟᱠ, ᱡᱷᱟᱠᱲᱟ, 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 ᱡᱷᱟᱠ᱾ ᱥᱤᱢᱮᱞ ᱵᱟᱹᱵᱩ, ᱢᱟᱥᱮ ᱟᱵᱚᱣᱟᱜ ᱢᱤᱭᱩᱡᱤᱠ ᱪᱟᱹᱞᱩᱭ ᱢᱮ᱾ ᱭᱟ, ᱪᱟᱹᱞᱩ ᱦᱚᱪᱚᱭ ᱢᱮ, ᱮᱢᱟᱜ ᱠᱟᱹᱱᱟᱹᱧ ᱱᱟᱜ, ᱨᱟᱴᱟᱲᱟ ᱰᱷᱟᱠ, ᱰᱟᱰᱟᱲᱟ ᱰᱷᱟᱠ, ᱰᱟᱰᱟ ᱰᱷᱟᱠ᱾ ᱪᱟᱢᱯᱟ ᱨᱮ, ᱮ ᱪᱟᱢᱯᱟ, ᱛᱳᱨ ᱢᱳᱨ ᱯᱭᱟᱨ ᱠᱟᱨ ᱦᱟᱣᱟ ᱪᱟᱞᱤ ᱜᱮ᱾ इस ऑडियो को आपके सामने प्रेजेंट किया है डीजे आरएसएस और आर्स ने। जोहार गे।